ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ, ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱨᱚ ᱯᱷᱚᱞᱟ ᱤᱫᱤ ᱠᱟᱛᱮ, ᱥᱟᱱᱛᱟᱞᱤ ᱨᱚ ᱯᱷᱚᱞᱟ ᱪᱮᱫ ᱞᱮᱠᱟ ᱟᱨ ᱚᱱᱟ ᱨᱮᱭᱟᱜ ᱢᱤᱫ ᱵᱟᱨᱭᱟ ᱩᱫᱟᱦᱚᱨᱚᱱ ᱠᱚᱧ ᱩᱫᱩᱜ ᱟᱵᱚᱱᱟ, ᱴᱷᱤᱠ ᱜᱮᱭᱟ? ᱡᱮᱭᱥᱮ ᱵᱟᱝᱜᱟᱞᱤ ᱨᱮᱭᱟᱜ ᱨᱚ ᱯᱷᱚᱞᱟ ᱯᱮ ᱧᱮᱞ ᱟᱠᱟᱫᱼᱟ ᱱᱚᱝᱠᱟ, ᱴᱷᱤᱠ ᱜᱮᱭᱟ? ᱱᱚᱣᱟ ᱫᱚ ᱵᱟᱝᱜᱟᱞᱟ ᱨᱮᱭᱟᱜ ᱨᱚ ᱯᱷᱚᱞᱟ ᱠᱟᱱᱟ, ᱴᱷᱤᱠ ᱜᱮᱭᱟ? ᱦᱤᱱᱫᱤ ᱨᱮᱭᱟᱜ ᱨᱚ ᱯᱷᱚᱞᱟ ᱫᱚ ᱱᱚᱝᱠᱟ ᱠᱟᱱᱟ, ᱴᱷᱤᱠ ᱜᱮᱭᱟ? ᱛᱚ ᱥᱟᱱᱛᱟᱞᱤᱭᱟᱜ ᱨᱮᱭᱟᱜ ᱨᱚ ᱯᱷᱚᱞᱟ ᱫᱚ ᱪᱮᱫ ᱞᱮᱠᱟ, ᱚᱱᱟ ᱛᱮᱦᱮᱧ ᱞᱟᱹᱭ ᱟᱯᱮᱭᱟ᱾ ᱢᱟ ᱛᱟᱦᱚᱞᱮ ᱫᱮᱞᱟ ᱠᱞᱟᱥ ᱵᱚ ᱮᱛᱚᱦᱚᱵ ᱠᱟᱜ ᱞᱮᱜᱮ᱾ ᱱᱚᱣᱟ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱯᱲᱟᱣ ᱨᱮ ᱛᱟᱦᱮᱱ ᱯᱮ᱾ ᱫᱮᱞᱟ ᱛᱟᱦᱚᱞᱮ ᱠᱞᱟᱥ ᱵᱚᱱ ᱮᱛᱚᱦᱚᱵ ᱞᱮᱜᱮ᱾ ᱫᱮᱵᱽᱱᱟᱜᱚᱨᱤ ᱛᱮ ᱠᱚ ᱡᱩᱜᱽ ᱨᱚ, ᱛᱟᱦᱚᱞᱮ ᱩᱪᱪᱟᱨᱚᱱ ᱞᱮᱠᱷᱟᱡ ᱠᱚᱨᱚ ᱦᱩᱭᱱᱟ᱾ ᱥᱟᱱᱛᱟᱞᱤ ᱛᱮ ᱠᱚ ᱫᱚ ᱪᱮᱫ ᱞᱮᱠᱟ? ᱠᱚ ᱟᱨ ᱚ, ᱱᱚᱣᱟ ᱫᱚ ᱠᱚ, ᱱᱚᱸᱰᱮ ᱫᱚ ᱨᱚ ᱟᱨ ᱚ, ᱴᱷᱤᱠ ᱜᱮᱭᱟ, ᱠᱚᱨᱚ᱾ ᱢᱮᱱᱠᱷᱟᱱ ᱱᱚᱸᱰᱮ ᱫᱚ ᱪᱮᱫ ᱞᱮᱠᱟ ᱦᱩᱭᱩᱜ ᱠᱟᱱᱟ? ᱠᱚᱨᱚ ᱦᱩᱭᱩᱜ ᱠᱟᱱᱟ᱾ ᱠᱚᱨᱚ ᱫᱚ ᱛᱟᱦᱚᱞᱮ ᱠᱟᱛᱷᱟ ᱯᱨᱚᱥᱱᱚ ᱱᱚᱸᱰᱮ ᱨᱟᱠᱟᱵ ᱠᱟᱱᱟ, ᱛᱟᱦᱚᱞᱮ ᱜᱚᱢᱠᱮ ᱱᱚᱸᱰᱮ ᱫᱚ ᱠᱚᱨᱚ ᱫᱚ ᱪᱮᱫᱟᱜ ᱵᱟᱢ ᱚᱞ ᱞᱟᱜᱼᱟ? ᱠᱟᱛᱷᱟ ᱫᱚ ᱱᱚᱸᱰᱮ ᱠᱟᱱᱟ᱾ ᱫᱮᱠᱷᱚ, ᱠᱚᱨᱚ, ᱠᱚ ᱨᱚ ᱫᱚ ᱪᱮᱫᱟᱜ ᱱᱚᱸᱰᱮ ᱵᱟᱝ ᱚᱞ ᱞᱮᱱᱟ? ᱴᱷᱤᱠ ᱜᱮᱭᱟ, ᱱᱚᱣᱟ ᱨᱮᱭᱟᱜ ᱢᱟᱱᱮ ᱫᱚ ᱱᱚᱣᱟ ᱠᱟᱱᱟ, ᱡᱮᱦᱮᱛᱩ ᱠᱚᱨᱚ ᱡᱚᱛᱚ ᱢᱤᱫ ᱥᱟᱶ ᱛᱮᱜᱮ ᱩᱪᱪᱟᱨᱚᱱᱚᱜ ᱠᱟᱱᱟ, ᱢᱟᱱᱮ ᱡᱳᱨ ᱥᱟᱺᱦᱤᱡ ᱧᱚᱜ ᱡᱩᱫᱤ ᱩᱥᱟᱹᱨᱟ ᱡᱩᱫᱤ ᱵᱚᱱ ᱩᱪᱪᱟᱨᱚᱱᱟ, ᱛᱟᱦᱚᱞᱮ ᱱᱚᱣᱟ ᱠᱚᱨᱚ ᱫᱚ ᱵᱟᱝ ᱩᱪᱪᱟᱨᱚᱱ ᱦᱩᱭᱩᱜᱼᱟ, ᱠᱚᱨᱚ ᱩᱪᱪᱟᱨᱚᱱᱚᱜ ᱠᱟᱱᱟ᱾ ᱴᱷᱤᱠ ᱜᱮᱭᱟ, ᱚᱱᱟᱛᱮ ᱱᱚᱸᱰᱮ ᱫᱚ ᱚ ᱫᱚ ᱵᱟᱝ ᱞᱟᱜᱟᱣ ᱠᱟᱛᱮ ᱠᱚᱨᱚ ᱟᱨ ᱚ ᱞᱟᱜᱟᱣ ᱦᱩᱭᱱᱟ᱾ ᱴᱷᱤᱠ ᱜᱮᱭᱟ, ᱵᱩᱡᱷᱟᱹᱣ ᱮᱱᱟ? ᱟᱨ ᱢᱤᱫ ᱫᱷᱟᱣ ᱤᱧ ᱞᱟᱹᱭ ᱟᱯᱮ ᱠᱟᱱᱟ, ᱱᱚᱣᱟ ᱫᱚ ᱠᱚᱨᱚ ᱫᱚ ᱵᱟᱝ ᱩᱪᱪᱟᱨᱚᱱᱚᱜ ᱠᱟᱱᱟ, ᱡᱮᱭᱥᱮ ᱱᱚᱸᱰᱮ ᱠᱚᱨᱚ ᱩᱪᱪᱟᱨᱚᱱᱚᱜ ᱠᱟᱱᱟ, ᱠᱚᱨᱚ, ᱴᱷᱤᱠ ᱜᱮᱭᱟ, ᱠᱚᱨᱚ᱾ ᱩᱥᱟᱹᱨᱟ, ᱢᱟᱱᱮ ᱩᱥᱟᱹᱨᱟ ᱵᱚᱱ ᱩᱪᱪᱟᱨᱚᱱ ᱠᱷᱟᱡ ᱪᱮᱫ ᱞᱮᱠᱟ ᱩᱪᱪᱟᱨᱚᱱᱚᱜ ᱠᱟᱱᱟ? ᱠᱚᱨᱚ ᱩᱪᱪᱟᱨᱚᱱᱚᱜ ᱠᱟᱱᱟ᱾ ᱴᱷᱤᱠ ᱥᱟᱱᱛᱟᱲᱤ ᱛᱮ ᱠᱚᱨᱚ ᱦᱚᱸ ᱚᱱᱠᱟ ᱜᱮ ᱩᱥᱟᱹᱨᱟ ᱵᱚ ᱟᱲᱟᱝ ᱞᱮᱠᱷᱟᱡ ᱠᱚᱨᱚ, ᱚᱱᱟ ᱩᱪᱪᱟᱨᱚᱱᱚᱜ ᱠᱟᱱᱟ ᱠᱚᱨᱚ᱾ ᱠᱚᱨᱚ ᱫᱚ ᱵᱟᱝ ᱩᱪᱪᱟᱨᱚᱱᱚᱜ᱾ ᱚᱱᱟ ᱦᱚᱛᱮᱡ ᱛᱮ ᱱᱚᱸᱰᱮ ᱫᱚ ᱚ, ᱨᱚ, ᱚ ᱫᱚ ᱵᱟᱹᱧ ᱚᱞ ᱞᱟᱜᱼᱟ, ᱠᱮᱵᱚᱞ ᱠᱚᱨᱚᱧ ᱚᱞ ᱠᱮᱜᱼᱟ, ᱴᱷᱤᱠ ᱜᱮᱭᱟ᱾ ᱛᱟᱦᱚᱞᱮ ᱥᱟᱱᱛᱟᱲᱤ ᱛᱮ ᱪᱚᱠᱨᱚ ᱫᱚ ᱪᱮᱫ ᱞᱮᱠᱟ ᱵᱚ ᱚᱞ? ᱪᱚ ᱫᱚ ᱪᱮᱫ ᱞᱮᱠᱟ? ᱪᱚ ᱫᱚ ᱱᱚᱝᱠᱟ, ᱴᱷᱤᱠ ᱜᱮᱭᱟ᱾ ᱪᱚ ᱫᱚ ᱱᱚᱝᱠᱟ, ᱚ, ᱤᱭᱟᱹ ᱪᱚ, ᱟᱨ ᱛᱟᱨᱯᱚᱨᱮ ᱪᱮᱫ ᱞᱮᱠᱟ ᱠᱚᱨᱚ ᱵᱚ ᱚᱞᱟ? ᱱᱚᱝᱠᱟ᱾ ᱚᱱᱟ ᱦᱩᱭᱱᱟ ᱥᱟᱱᱛᱟᱲᱤ ᱛᱮ ᱪᱚᱠᱨᱚ, ᱴᱷᱤᱠ ᱜᱮᱭᱟ᱾ ᱱᱚᱣᱟ ᱫᱚ ᱵᱚᱠᱨᱚ ᱠᱟᱱᱟ᱾ ᱥᱟᱱᱛᱟᱲᱤ ᱵᱚ ᱫᱚ ᱪᱮᱫ ᱞᱮᱠᱟ ᱵᱚ ᱚᱞᱟ? ᱵᱚ, ᱚ, ᱵᱚ, ᱚ ᱩᱪᱪᱟᱨᱚᱱᱚᱜ ᱠᱟᱱᱟ᱾ ᱟᱨ ᱛᱟᱨᱯᱚᱨᱮ ᱪᱮᱫ ᱞᱮᱠᱟ ᱠᱚᱨᱚ ᱵᱚ ᱚᱞᱟ? ᱚᱱᱠᱟ ᱜᱮ ᱵᱚ ᱚᱞᱟ ᱠᱚᱨᱚ᱾ ᱚᱱᱟ ᱦᱩᱭᱩᱜ ᱠᱟᱱᱟ ᱵᱚᱠᱨᱚ, ᱴᱷᱤᱠ ᱜᱮᱭᱟ᱾ ᱪᱮᱫ ᱠᱟᱱᱟ? ᱱᱚᱣᱟ ᱫᱚ ᱵᱤᱠᱨᱚᱭ ᱠᱟᱱᱟ᱾ ᱫᱮᱵᱽᱱᱟᱜᱚᱨᱤ ᱛᱮ ᱵᱤᱠᱨᱚᱭᱧ ᱚᱞ ᱟᱠᱟᱫᱼᱟ ᱱᱚᱣᱟ ᱫᱚ᱾ ᱛᱚ ᱵᱚ ᱵᱚ ᱚᱞᱟ, ᱵᱚ ᱡᱩᱫᱤ ᱤ, ᱛᱟᱦᱞᱮ ᱤ, ᱛᱟᱦᱞᱮ ᱵᱤ ᱦᱩᱭᱱᱟ, ᱟᱨ ᱠᱚᱨᱚ᱾ ᱟᱨ ᱱᱚᱣᱟ ᱡᱮᱦᱮᱛᱩ ᱭᱚ ᱠᱟᱱᱟ, ᱛᱟᱦᱞᱮ ᱭᱚ ᱫᱚ ᱱᱚᱝᱠᱟ, ᱴᱷᱤᱠ ᱜᱮᱭᱟ᱾ ᱟᱫᱚ ᱵᱤᱠᱨᱚᱭ ᱦᱩᱭᱱᱟ᱾ ᱚᱱᱠᱟ ᱜᱮ ᱦᱩᱭᱱᱟ, ᱱᱚᱣᱟ ᱫᱚ ᱪᱮᱫ ᱠᱟᱱᱟ? ᱚᱜᱨᱚ᱾ ᱛᱟᱦᱞᱮ ᱚᱜᱨᱚ, ᱥᱟᱱᱛᱟᱲᱤ ᱛᱮ ᱚ ᱫᱚ ᱪᱮᱫ ᱞᱮᱠᱟ? ᱱᱚᱝᱠᱟ᱾ ᱟᱨ ᱱᱚᱣᱟ ᱵᱚ ᱚᱞᱟ ᱫᱚ ᱱᱚᱰᱮ ᱜᱨᱚ ᱵᱚ ᱚᱞᱟ᱾ ᱱᱚᱣᱟ ᱫᱚ ᱜᱨᱚ ᱦᱩᱭᱱᱟ, ᱴᱷᱤᱠ ᱜᱮᱭᱟ, ᱜᱨᱚ ᱦᱩᱭᱱᱟ᱾ ᱟᱫᱚ ᱱᱚᱣᱟ ᱫᱚ ᱚ ᱠᱟᱱᱟ, ᱦᱳᱭ᱾ ᱟᱫᱚ ᱴᱟᱱᱟ ᱚᱞᱮᱫ ᱛᱮ ᱚᱱᱠᱟ, ᱟᱫᱚ ᱚ ᱠᱟᱱᱟ, ᱚᱜᱨᱚ᱾ ᱱᱚᱣᱟ ᱫᱚ ᱪᱮᱫ ᱠᱟᱱᱟ? ᱜᱨᱟᱢᱚ᱾ ᱛᱟᱦᱞᱮ ᱜᱨᱟ ᱫᱚ ᱪᱮᱫ ᱞᱮᱠᱟ? ᱜᱨᱚ, ᱜᱚ ᱵᱚ ᱚᱞᱟ᱾ ᱛᱟᱦᱞᱮ ᱨᱚ, ᱡᱮᱦᱮᱛᱩ ᱚᱱᱟ ᱫᱚ ᱨᱚ ᱛᱮ, ᱨᱚ ᱡᱮᱦᱮᱛᱩ ᱟᱠᱟᱨ ᱢᱮᱱᱟᱜ, ᱛᱟᱦᱞᱮ ᱚᱱᱟ ᱫᱚ ᱜᱨᱟ, ᱟ ᱵᱚ ᱚᱞᱟ᱾ ᱟᱫᱚ ᱴᱷᱤᱠ ᱜᱮᱭᱟ, ᱱᱚᱣᱟ ᱞᱟᱹᱜᱤᱫ ᱜᱚ ᱵᱚ ᱚᱞ ᱠᱮᱫᱟ, ᱨᱚ ᱞᱟᱹᱜᱤᱫ ᱱᱚᱣᱟ ᱵᱚ ᱚᱞ ᱠᱮᱜᱼᱟ, ᱟᱠᱟᱨ ᱞᱟᱹᱜᱤᱫ ᱟ ᱵᱚ ᱚᱞ ᱠᱮᱜᱼᱟ, ᱢᱚ ᱞᱟᱹᱜᱤᱫ ᱵᱚ ᱚᱞ᱾ ᱛᱟᱦᱞᱮ ᱠᱷᱟᱱ ᱫᱚ ᱜᱨᱟᱢ ᱦᱩᱭᱱᱟ᱾ ᱟᱫᱚ ᱚᱜᱽᱨᱤᱢ, ᱛᱟᱦᱞᱮ ᱛᱚ ᱥᱟᱱᱛᱟᱲᱤ ᱚ ᱫᱚ ᱱᱚᱝᱠᱟ, ᱴᱷᱤᱠ ᱜᱮᱭᱟ᱾ ᱛᱟᱦᱞᱮ ᱜᱚ ᱵᱚ ᱚᱞᱟ, ᱞᱟᱦᱟᱛᱮ ᱜᱚ ᱫᱚ ᱱᱚᱝᱠᱟ, ᱴᱷᱤᱠ ᱜᱮᱭᱟ, ᱜᱚ ᱫᱚ ᱱᱚᱝᱠᱟ᱾ ᱛᱟᱦᱞᱮ ᱤᱠᱟᱨ ᱨᱮᱱᱟᱜ, ᱤᱠᱟᱨ ᱨᱮᱫᱚ ᱱᱚᱰᱮ ᱤ ᱵᱚ ᱚᱞᱟ, ᱚ ᱜᱤ, ᱦᱮᱸ, ᱟᱨ ᱟᱪᱪᱷᱟ, ᱜᱨᱤᱢ ᱢᱤᱫ ᱥᱟᱶᱛᱮ ᱩᱪᱪᱟᱨᱚᱜ ᱠᱟᱱᱟ, ᱟᱨ ᱤ, ᱟᱨ ᱱᱚᱣᱟ ᱫᱚ ᱢᱚ ᱵᱚ ᱚᱞᱟ ᱱᱚᱰᱮ, ᱢᱚ ᱞᱟᱹᱜᱤᱫ ᱱᱚᱰᱮ ᱫᱚ ᱢᱚ ᱵᱚ ᱚᱞ ᱠᱮᱫᱟ, ᱚᱜᱽᱨᱤᱢ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ, ᱱᱚᱣᱟ ᱫᱚ ᱜᱷᱨᱚ ᱠᱟᱱᱟ᱾ ᱜᱷᱨᱚ ᱨᱮᱭᱟᱜ ᱫᱚ ᱪᱮᱫ ᱞᱮᱠᱟ? ᱟᱫᱚ ᱜᱷᱚᱧ ᱚᱞ ᱟᱠᱟᱫᱼᱟ, ᱚᱱᱟ ᱫᱚ ᱨᱚᱧ ᱚᱞ ᱟᱠᱟᱫᱼᱟ, ᱴᱷᱤᱠ ᱜᱮᱭᱟ᱾ ᱛᱚ ᱜᱷᱨᱚ ᱦᱩᱭᱱᱟ, ᱜᱷᱨᱚ ᱫᱚ ᱱᱚᱝᱠᱟ ᱦᱩᱭᱩᱜᱼᱟ᱾ ᱚᱱᱟ ᱫᱚ ᱪᱮᱫ ᱠᱟᱱᱟ? ᱥᱤᱜᱷᱨᱚ᱾ ᱟᱞᱮ ᱫᱚ ᱥᱤ ᱫᱚ, ᱤᱥ ᱫᱚ ᱱᱚᱝᱠᱟ, ᱥᱤ, ᱴᱷᱤᱠ ᱜᱮᱭᱟ᱾ ᱛᱟᱨᱯᱚᱨᱮ ᱚᱱᱟ ᱪᱮᱫ ᱞᱮᱠᱟ ᱢᱮᱱᱟᱜᱼᱟ, ᱚᱱᱠᱟ ᱜᱮᱵᱚ ᱚᱞᱟ, ᱥᱤᱜᱷᱨᱚ᱾ ᱥᱤᱜᱷᱨᱚ᱾ ᱟᱫᱚ ᱜᱷᱨᱚ ᱠᱟᱱᱟ᱾ ᱚᱱᱟ ᱠᱟᱱᱟ ᱥᱤᱜᱷᱨᱚ, ᱴᱷᱤᱠ ᱜᱮᱭᱟ᱾ ᱱᱚᱣᱟ ᱦᱩᱭᱱᱟ ᱥᱤᱜᱷᱨᱚ᱾ ᱚᱱᱠᱟ ᱦᱩᱭᱩᱜ ᱠᱟᱱᱟ ᱵᱮᱜᱷᱨᱚ᱾ ᱵᱮᱜᱷᱨᱚ ᱪᱮᱫ ᱞᱮᱠᱟ ᱦᱩᱭᱩᱜᱼᱟ? ᱛᱟᱦᱞᱮ ᱵᱚ ᱵᱚ ᱚᱞᱟ, ᱵᱚ, ᱡᱮᱦᱮᱛᱩ ᱡᱚ ᱯᱷᱚᱞᱟ ᱢᱮᱱᱟᱜᱼᱟ, ᱴᱷᱤᱠ ᱜᱮᱭᱟ᱾ ᱛᱟᱦᱞᱮ ᱵᱚ ᱨᱮ ᱡᱚ ᱯᱷᱚᱞᱟ ᱢᱮᱱᱟᱜᱼᱟ, ᱛᱟᱦᱞᱮ ᱪᱮᱫ ᱞᱮᱠᱟ ᱱᱚᱝᱠᱟᱧ ᱞᱟᱹᱭᱟ ᱵᱮ, ᱛᱟᱦᱞᱮ ᱮ ᱞᱮᱠᱟ ᱩᱪᱪᱟᱨᱚᱜ ᱠᱟᱱᱟ ᱵᱮ, ᱛᱟᱦᱞᱮ ᱮ, ᱵᱮᱭᱟᱵᱚᱱ, ᱟᱨ ᱱᱚᱣᱟ ᱛᱟᱨᱯᱚᱨᱮ ᱪᱮᱫ ᱞᱮᱠᱟ ᱜᱷᱨᱚ ᱢᱮᱱᱟᱜᱼᱟ, ᱚᱱᱠᱟ ᱵᱚ ᱚᱞᱟ᱾ ᱟᱨ ᱦᱩᱭᱱᱟ ᱵᱮᱜᱽᱨᱚ, ᱴᱷᱤᱠ ᱜᱮᱭᱟ? ᱵᱩᱡᱷᱟᱹᱣ ᱮᱱᱟ? ᱵᱚ, ᱡᱮᱦᱮᱛᱩ ᱡᱚ ᱯᱷᱚᱞᱟ ᱨᱮᱭᱟᱜ ᱮᱠᱟᱨ ᱞᱮᱠᱟ ᱩᱪᱪᱟᱨᱚᱱ ᱠᱟᱱᱟ, ᱛᱟᱭ ᱵᱮ, ᱟᱨ ᱛᱟᱨᱯᱚᱨᱮ ᱚᱱᱟ ᱜᱨᱚ ᱨᱮᱭᱟᱜ ᱫᱚ ᱜᱚ ᱟᱨ ᱨᱚ ᱟᱨ ᱚ, ᱴᱷᱤᱠ ᱜᱮᱭᱟ? ᱠᱟᱱ ᱜᱮᱭᱟ ᱡᱟᱦᱟᱸ ᱫᱚ ᱜᱷᱨᱟᱱ᱾ ᱜᱷᱨᱟᱱ, ᱜᱷᱚ ᱞᱟᱦᱟ ᱵᱚ ᱚᱞᱟ, ᱜᱷᱚ᱾ ᱱᱤᱛᱚᱜ ᱟ ᱢᱮᱱᱟᱜ ᱛᱟᱞᱮ, ᱚᱱᱟ ᱟ ᱞᱟᱹᱜᱤᱫ ᱫᱚ ᱱᱚᱰᱮ ᱟ ᱵᱚ ᱞᱟᱜᱟᱣᱟ, ᱴᱷᱤᱠ ᱜᱮᱭᱟ? ᱟᱥᱛᱮ ᱟᱥᱛᱮ ᱢᱤᱫ ᱫᱷᱟᱣ ᱛᱮ ᱩᱪᱪᱟᱨᱚᱱᱚᱜ ᱠᱟᱱᱟ ᱜᱷᱨᱟ, ᱟᱨ ᱱᱚᱣᱟ ᱫᱚ ᱜᱷᱨᱟᱱ ᱦᱚᱭ, ᱴᱷᱤᱠ ᱜᱮᱭᱟ? ᱚᱱᱠᱟ ᱜᱮ ᱦᱩᱭᱱᱟ ᱡᱚ, ᱡᱚ ᱟᱫᱚ ᱨᱚ᱾ ᱥᱟᱱᱛᱟᱲᱤ ᱨᱚ ᱫᱚ ᱱᱚᱝᱠᱟ, ᱫᱮᱵᱽᱱᱟᱜᱚᱨᱤ ᱨᱚ ᱫᱚ ᱱᱚᱝᱠᱟ, ᱡᱚ ᱫᱚ ᱱᱚᱝᱠᱟ, ᱫᱮᱵᱽᱱᱟᱜᱚᱨᱤ ᱛᱮ ᱥᱟᱱᱛᱟᱲᱤ ᱡᱚ ᱫᱚ ᱱᱚᱝᱠᱟ᱾ ᱚᱱᱟ ᱫᱚ ᱡᱨᱚ ᱫᱚ ᱠᱷᱟᱡ ᱫᱚ ᱱᱚᱝᱠᱟ ᱩᱪᱪᱟᱨᱚᱱᱚᱜ ᱠᱟᱱᱟ ᱡᱨᱚ᱾ ᱟᱨ ᱱᱚᱣᱟ ᱫᱚ ᱪᱮᱫ ᱠᱟᱱᱟ? ᱵᱚᱡᱽᱨᱚ᱾ ᱛᱟᱦᱞᱮ ᱵᱚ, ᱛᱟᱨ ᱚ, ᱵᱚ ᱦᱩᱭᱱᱟ ᱡᱨᱚ, ᱱᱚᱝᱠᱟ ᱵᱚᱡᱽᱨᱚ ᱦᱩᱭᱱᱟ᱾ ᱟᱫᱚ ᱵᱚᱡᱽᱨᱚ ᱯᱟᱱᱤ᱾ ᱟᱨ ᱪᱮᱫ ᱵᱚᱡᱽᱨᱚ ᱯᱟᱱᱤ? ᱛᱟᱦᱞᱮ ᱵᱚ, ᱵᱚ, ᱚ ᱞᱮᱠᱟ ᱩᱪᱪᱟᱨᱚᱱ ᱚ, ᱵᱚᱡᱽᱨᱚ, ᱵᱚᱡᱽᱨᱚ, ᱯᱟ, ᱟ, ᱱᱚ, ᱯᱟᱱᱤ ᱦᱩᱭᱱᱟ, ᱴᱷᱤᱠ ᱜᱮᱭᱟ? ᱵᱚᱡᱽᱨᱚ ᱯᱟᱱᱤ᱾ ᱚᱱᱟ ᱫᱚ ᱵᱚᱡᱽᱨᱟᱜᱷᱟᱛ᱾ ᱵᱚ, ᱚ, ᱡᱟ, ᱨᱟ, ᱟ, ᱵᱨᱟ, ᱵᱚᱡᱽᱨᱟ, ᱟᱨ ᱜᱷᱟᱛ ᱫᱚ ᱱᱚᱝᱠᱟ ᱵᱚ ᱚᱞᱟ᱾ ᱟᱠᱟ ᱟᱨ ᱱᱚᱰᱮ ᱢᱩᱪᱟᱹᱫ ᱨᱮ ᱛᱚ᱾ ᱵᱚᱡᱽᱨᱟᱜᱷᱟᱛ᱾ ᱴᱷᱤᱠ ᱚᱱᱠᱟ ᱜᱮ᱾ ᱱᱚᱣᱟ ᱫᱚ ᱛᱚ, ᱫᱮᱵᱽᱱᱟᱜᱚᱨᱤ ᱛᱚ, ᱛᱚ ᱠᱟᱱᱟ, ᱟᱨ ᱱᱚᱣᱟ ᱫᱚ ᱨᱚ ᱠᱟᱱᱟ, ᱴᱷᱤᱠ ᱜᱮᱭᱟ? ᱥᱟᱱᱛᱟᱲᱤ ᱛᱚ ᱫᱚ ᱱᱚᱝᱠᱟ ᱟᱨ ᱨᱚ ᱫᱚ ᱱᱚᱝᱠᱟ᱾ ᱛᱟᱦᱞᱮ ᱱᱚᱣᱟ ᱫᱚ ᱢᱤᱫ ᱫᱷᱟᱣ ᱛᱮ ᱩᱪᱪᱟᱨᱚᱱ ᱞᱮᱱᱠᱷᱟᱱ ᱜᱮ ᱛᱚ ᱦᱩᱭᱩᱜᱼᱟ, ᱴᱷᱤᱠ ᱜᱮᱭᱟ? ᱛᱟᱦᱞᱮ ᱱᱚᱣᱟ ᱫᱚ ᱪᱮᱫ ᱠᱟᱱᱟ? ᱜᱳᱛᱨᱚ᱾ ᱜᱚ ᱫᱚ ᱪᱮᱫ ᱠᱟᱱᱟ? ᱜᱚ, ᱚ, ᱴᱷᱤᱠ ᱜᱮᱭᱟ? ᱚ ᱟᱨ ᱛᱚᱨᱚ, ᱚᱱᱟ ᱫᱚ ᱛᱚᱨᱚ ᱠᱟᱱᱟ, ᱴᱷᱤᱠ ᱜᱮᱭᱟ? ᱱᱚᱣᱟ ᱫᱚ ᱚ ᱠᱟᱱᱟ, ᱦᱮᱸ? ᱜᱳᱛᱨᱚ᱾ ᱱᱚᱣᱟ ᱫᱚ ᱪᱮᱫ ᱠᱟᱱᱟ? ᱯᱟᱛᱨᱚ᱾ ᱥᱟᱱᱛᱟᱲ ᱯᱟᱛᱨᱚ᱾ ᱥᱟᱱᱛᱟᱲᱤ ᱯᱚ ᱫᱚ ᱪᱮᱫ ᱞᱮᱠᱟ ᱵᱚ ᱚᱞᱟ? ᱱᱚᱝᱠᱟ᱾ ᱟᱨ ᱟᱠᱟᱨ ᱨᱮᱭᱟᱜ ᱫᱚ ᱟ ᱵᱚ ᱚᱞᱟ ᱱᱚᱝᱠᱟ, ᱴᱷᱤᱠ ᱜᱮᱭᱟ? ᱟᱨ ᱱᱚᱣᱟ ᱫᱚ ᱛᱨᱚ, ᱯᱟᱛᱨᱚ, ᱦᱮᱸ? ᱱᱚᱣᱟ ᱫᱚ ᱯᱟᱛᱨᱚ᱾ ᱱᱚᱣᱟ ᱫᱚ ᱢᱤᱛᱨᱚ ᱠᱟᱱᱟ᱾ ᱢᱤᱛᱨᱚ ᱢᱟᱱᱮ ᱫᱚ ᱪᱮᱫ ᱞᱮᱠᱟ? ᱢᱚ ᱫᱚ ᱪᱮᱫ ᱞᱮᱠᱟ? ᱱᱚᱝᱠᱟ᱾ ᱤᱠᱟᱨ ᱨᱮᱭᱟᱜ ᱫᱚ ᱱᱚᱝᱠᱟ, ᱤᱠᱟᱨ ᱫᱚ ᱥᱟᱱᱛᱟᱲᱤ ᱤᱠᱟᱨ ᱫᱚ, ᱟᱨ ᱱᱚᱣᱟ ᱫᱚ ᱛᱚ, ᱟᱨ ᱨᱚ, ᱟᱨ ᱱᱚᱣᱟ ᱫᱚ ᱚ᱾ ᱛᱟᱦᱞᱮ ᱟᱫᱚ ᱢᱤᱛᱨᱚ ᱦᱩᱭᱱᱟ, ᱴᱷᱤᱠ ᱜᱮᱭᱟ? ᱚᱱᱠᱟ ᱜᱮ ᱚᱱᱟ ᱫᱚ ᱫᱚ ᱨᱮᱭᱟᱜ, ᱫᱮᱵᱽᱱᱟᱜᱚᱨᱤ ᱫᱚ ᱫᱚ ᱱᱚᱝᱠᱟ, ᱟᱨ ᱥᱟᱱᱛᱟᱞᱤ ᱨᱚ ᱫᱚ ᱱᱚᱝᱠᱟ᱾ ᱫᱮᱵᱽᱱᱟᱜᱚᱨᱤ ᱨᱚ ᱫᱚ ᱱᱚᱝᱠᱟ, ᱥᱟᱱᱛᱟᱞᱤ ᱨᱚ ᱫᱚ ᱱᱚᱝᱠᱟ᱾ ᱴᱷᱤᱠ ᱜᱮᱭᱟ, ᱛᱟᱦᱞᱮ ᱱᱚᱣᱟ ᱫᱚ ᱫᱨᱚ ᱦᱩᱭᱱᱟ, ᱫᱨᱚ᱾ ᱛᱟᱦᱞᱮ ᱱᱚᱣᱟ ᱫᱚ ᱪᱮᱫ ᱠᱟᱱᱟ? ᱨᱩᱫᱨᱚ᱾ ᱛᱟᱦᱞᱮ ᱨᱩᱫᱨᱚ, ᱨᱩᱫᱨᱚ᱾ ᱪᱮᱫ ᱠᱟᱱᱟ? ᱨᱩᱫᱨᱚ᱾ ᱨᱚ ᱫᱚ ᱪᱮᱫ ᱞᱮᱠᱟ? ᱨᱚ, ᱳ ᱫᱚ ᱱᱚᱝᱠᱟ, ᱚᱱᱟ ᱨᱮᱭᱟᱜ ᱩᱠᱟᱨ ᱫᱚ ᱚᱱᱟ, ᱳ ᱫᱚ ᱩᱠᱟᱨ, ᱟᱫᱚ ᱨᱚ, ᱟᱫᱚ ᱨᱩᱫᱨᱚ ᱦᱩᱭ, ᱴᱷᱤᱠ ᱜᱮᱭᱟ᱾ ᱮᱱᱠᱷᱟᱱ ᱱᱚᱣᱟ ᱫᱚ ᱫᱚᱨᱤᱫᱨᱚ, ᱛᱟᱦᱞᱮ ᱫᱚ, ᱱᱚᱣᱟ ᱫᱚ ᱫᱚ ᱦᱩᱭᱱᱟ, ᱫᱚ ᱚ ᱢᱮᱥᱟ ᱠᱟᱛᱮ ᱫᱚ ᱦᱩᱭᱱᱟ᱾ ᱨᱤ, ᱨᱤ, ᱨᱚ ᱟᱨ ᱤᱱᱟᱹ ᱫᱚᱨᱤ ᱟᱨ ᱫᱨᱚ᱾ ᱫᱨᱚ ᱦᱩᱭᱱᱟ᱾ ᱵᱩᱡᱷᱟᱹᱣ ᱱᱟ? ᱫᱚᱨᱤᱫᱨᱚ᱾ ᱱᱚᱣᱟ ᱫᱚ ᱦᱚᱨᱤᱫᱨᱚ ᱠᱟᱱᱟ᱾ ᱦᱚ, ᱛᱟᱦᱞᱮ ᱦᱚ ᱵᱚ ᱚᱞᱟ ᱱᱚᱝᱠᱟ᱾ ᱨᱚ ᱵᱚ ᱞᱟᱜᱟᱣᱟ, ᱚᱱᱟ ᱤ ᱨᱮᱭᱟᱜ ᱤᱠᱟᱨ ᱫᱚ ᱱᱚᱰᱮ ᱵᱚᱞᱚ ᱦᱚᱨᱤ, ᱟᱨ ᱚᱱᱟ ᱫᱚ ᱫᱚᱨᱚ᱾ ᱫᱨᱚ ᱦᱩᱭᱱᱟ, ᱴᱷᱤᱠ ᱜᱮᱭᱟ᱾ ᱟᱫᱚ ᱦᱚᱨᱤᱫᱨᱚ᱾ ᱚᱱᱠᱟ ᱜᱮ ᱫᱷᱚᱨᱚ, ᱫᱷᱚ, ᱱᱚᱣᱟ ᱫᱚ ᱫᱷᱚ ᱠᱟᱱᱟ᱾ ᱫᱷᱚ ᱫᱚ ᱥᱟᱱᱛᱟᱞᱤ ᱛᱮ ᱫᱷᱚ ᱫᱚ ᱱᱚᱝᱠᱟ, ᱫᱮᱵᱽᱱᱟᱜᱚᱨᱤ ᱫᱷᱚ ᱫᱚ ᱱᱚᱝᱠᱟ, ᱨᱚ ᱫᱚ ᱫᱮᱵᱽᱱᱟᱜᱚᱨᱤ ᱛᱮ ᱱᱚᱝᱠᱟ, ᱥᱟᱱᱛᱟᱞᱤ ᱨᱚ ᱫᱚ ᱱᱚᱝᱠᱟ᱾ ᱛᱟᱦᱞᱮ ᱫᱷᱚᱨᱚ ᱫᱚ ᱱᱚᱝᱠᱟ ᱩᱪᱪᱟᱨᱚᱱ ᱠᱟᱱᱟ, ᱢᱤᱫ ᱥᱟ ᱩᱥᱟᱹᱨᱟ ᱥᱮ ᱵᱚ ᱩᱪᱪᱟᱨᱚᱱ ᱞᱮᱠᱷᱟᱱ ᱛᱚ ᱫᱷᱚᱨᱚ ᱦᱩᱭᱩᱜ ᱠᱟᱱᱟ᱾ ᱛᱟᱦᱞᱮ ᱱᱚᱛᱮ ᱪᱮᱫ ᱠᱟᱱᱟ? ᱫᱷᱨᱩᱵᱚ, ᱫᱷᱨᱩᱵᱚ᱾ ᱛᱟᱦᱞᱮ ᱫᱷᱨᱩᱵᱚ, ᱫᱷᱚ, ᱨᱚ ᱞᱟᱦᱟ ᱛᱮᱵᱚ ᱚᱞᱟ ᱫᱷᱚ᱾ ᱫᱷᱩ, ᱫᱷᱩᱨᱩ, ᱟᱨ ᱱᱚᱣᱟ ᱫᱚ ᱵᱚ᱾ ᱫᱷᱨᱩᱵᱚ ᱫᱚ ᱱᱚᱝᱠᱟ, ᱴᱷᱤᱠ ᱜᱮᱭᱟ᱾ ᱤᱱᱟᱹ ᱛᱟᱦᱞᱮ ᱠᱟᱱᱟ ᱱᱚᱣᱟ ᱡᱚᱭᱚ ᱫᱷᱨᱚᱛ, ᱡᱚᱭᱚ ᱫᱷᱨᱚᱛ, ᱡᱚᱭᱚ ᱫᱷᱨᱚᱛ᱾ ᱛᱟᱦᱞᱮ ᱡᱚ ᱵᱚ ᱚᱞᱟ, ᱟᱨ ᱚ ᱡᱚ, ᱭᱚ, ᱡᱚᱭᱚ, ᱟᱨ ᱫᱷᱚᱨᱚ᱾ ᱫᱷᱚᱨᱚ ᱵᱚ ᱚᱞᱟ ᱱᱚᱰᱮ᱾ ᱫᱷᱚᱨᱚ ᱛᱚ᱾ ᱡᱚᱭᱚ ᱫᱷᱚᱨᱚᱛᱚ᱾ ᱴᱷᱤᱠ ᱜᱮᱭᱟ, ᱱᱚᱣᱟ ᱫᱚ ᱚ ᱠᱟᱱᱟ᱾ ᱫᱷᱚᱨᱚᱛᱚ, ᱡᱚᱭᱚ ᱫᱷᱚᱨᱚᱛᱚ᱾ ᱟᱨ ᱱᱚᱣᱟ ᱫᱚ ᱚᱱᱛᱨᱚ᱾ ᱚᱱᱛᱨᱚ ᱫᱚ ᱪᱮᱫ ᱞᱮᱠᱟ? ᱚ ᱫᱚ ᱥᱟᱱᱛᱟᱲᱤ ᱛᱮᱫᱚ ᱱᱚᱝᱠᱟ, ᱟᱨ ᱱᱚ, ᱱᱚ ᱢᱮᱱᱟᱜᱼᱟ, ᱱᱤᱭᱟᱹ ᱱᱚ, ᱟᱨ ᱫᱷᱚᱨᱚ᱾ ᱫᱷᱚᱨᱚ᱾ ᱟᱫᱚ ᱚᱱᱫᱷᱨᱚ ᱵᱟᱱᱟᱱ ᱦᱩᱭᱱᱟ᱾ ᱴᱷᱤᱠ ᱜᱮᱭᱟ, ᱴᱷᱤᱠ ᱚᱱᱠᱟ ᱜᱮ ᱟᱨ ᱵᱚᱱ ᱩᱫᱩᱜ᱾ ᱫᱮᱵᱽᱱᱟᱜᱚᱨᱤ ᱛᱮ ᱯᱚ, ᱟᱨ ᱱᱚᱣᱟ ᱫᱚ ᱨᱚ ᱠᱟᱱᱟ᱾ ᱴᱷᱤᱠ ᱜᱮᱭᱟ, ᱛᱟᱦᱞᱮ ᱯᱨᱚ ᱦᱩᱭᱱᱟ᱾ ᱥᱟᱱᱛᱟᱲᱤ ᱛᱮ ᱯᱚ ᱫᱚ ᱱᱚᱝᱠᱟ, ᱯᱚ ᱟᱨ ᱚ ᱢᱮᱥᱟ ᱠᱟᱛᱮ ᱯᱷᱚ ᱦᱩᱭᱩᱜ ᱠᱟᱱᱟ, ᱚᱱᱟ ᱫᱚ ᱨᱚ, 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 ᱛᱟᱦᱞᱮ ᱚᱱᱟ ᱫᱚ ᱨᱚ ᱦᱩᱭᱱᱟ, ᱴᱷᱤᱠ ᱜᱮᱭᱟ᱾ ᱛᱟᱦᱞᱮ ᱱᱚᱰᱮ ᱯᱨᱟᱯᱯᱚ ᱢᱮᱱᱟᱜᱼᱟ, ᱛᱟᱦᱞᱮ ᱪᱮᱫ ᱞᱮᱠᱟ ᱵᱚ ᱚᱞᱟ ᱥᱟᱱᱛᱟᱲᱤ ᱛᱮ ᱯᱨᱚ? ᱛᱟᱦᱞᱮ ᱯᱨᱚ ᱢᱮᱱᱟᱜᱼᱟ ᱥᱮ ᱯᱨᱟ, ᱛᱟᱦᱞᱮ ᱯᱚ ᱨᱚ, ᱟᱨ ᱱᱚᱣᱟ ᱟᱠᱟᱨ ᱞᱟᱹᱜᱤᱫ ᱟ, ᱴᱷᱤᱠ ᱜᱮᱭᱟ, ᱯᱨᱟ ᱟᱨ ᱯᱚ ᱟᱨ ᱚ, ᱴᱷᱤᱠ ᱜᱮᱭᱟ, ᱯᱚ ᱟᱨ ᱡᱮᱦᱮᱛᱩ ᱯᱚ, ᱯᱨᱟᱯᱯᱚ, ᱛᱟᱦᱞᱮ ᱯᱨᱟᱯᱯᱚ, ᱴᱷᱤᱠ, ᱚ ᱩᱪᱪᱟᱨᱚᱱ ᱠᱟᱱᱟ᱾ ᱴᱷᱤᱠ ᱚᱱᱠᱟ ᱜᱮ ᱱᱚᱣᱟ ᱦᱚᱸ ᱯᱨᱟᱱᱚ, ᱯᱨᱟ, ᱟ, ᱟ, ᱱᱚ, ᱥᱟᱱᱛᱟᱲᱤ ᱛᱮ ᱱᱚᱣᱟ ᱫᱚ ᱪᱮᱫ ᱞᱮᱠᱟ? ᱱᱚᱝᱠᱟ, ᱟ, ᱯᱨᱟᱱ᱾ ᱟᱪᱪᱷᱟ, ᱯᱨᱟᱱ, ᱯᱨᱟᱱ᱾ ᱴᱷᱤᱠ, ᱱᱚᱣᱟ ᱫᱚ ᱯᱨᱤᱛᱤ᱾ ᱱᱚᱣᱟ ᱫᱚ ᱯᱨᱤᱛᱤ ᱠᱟᱱᱟ᱾ ᱛᱟᱦᱞᱮ ᱯᱨᱤᱛᱤ ᱫᱚ ᱪᱮᱫ ᱞᱮᱠᱟ ᱵᱚ ᱚᱞᱟ? ᱥᱟᱱᱛᱟᱲᱤ ᱛᱮ ᱯᱚ ᱫᱚ ᱱᱚᱝᱠᱟ, ᱡᱮᱦᱮᱛᱩ ᱨᱚ, ᱚᱱᱟ ᱨᱚ ᱯᱷᱞᱟ ᱨᱮᱭᱟᱜ ᱱᱚᱣᱟ ᱨᱚ ᱟᱨ ᱤᱠᱟᱨ ᱨᱮᱭᱟᱜ ᱨᱤ, ᱚᱱᱟ ᱯᱨᱤ ᱦᱩᱭᱱᱟ᱾ ᱟᱨ ᱛᱚ ᱚᱱᱟ ᱤᱠᱟᱨ ᱨᱮᱭᱟᱜ ᱚᱱᱟ ᱫᱚ ᱤ, ᱯᱨᱤᱛᱤ ᱦᱩᱭᱱᱟ, ᱴᱷᱤᱠ ᱜᱮᱭᱟ᱾ ᱚᱱᱠᱟ ᱜᱮ ᱢᱮᱱᱟᱜᱼᱟ ᱱᱤᱛᱚᱜ ᱫᱚ ᱵᱷᱚ ᱨᱮᱭᱟᱜ᱾ ᱫᱮᱵᱽᱱᱟᱜᱚᱨᱤ ᱵᱷᱚ ᱫᱚ ᱱᱚᱝᱠᱟ ᱟᱨ ᱨᱚ ᱫᱚ ᱱᱚᱝᱠᱟ, ᱴᱷᱤᱠ ᱜᱮᱭᱟ᱾ ᱛᱟᱦᱞᱮ ᱱᱚᱣᱟ ᱫᱚ ᱵᱷᱨᱚ ᱦᱩᱭᱱᱟ, ᱢᱮᱥᱟ ᱛᱮᱵᱚ ᱩᱪᱪᱟᱨᱚᱱ ᱞᱮᱠᱷᱟᱡ ᱵᱷᱨᱚ᱾ ᱱᱚᱣᱟ ᱫᱚ ᱵᱷᱚ, ᱥᱟᱱᱛᱟᱲᱤ ᱛᱮ ᱵᱷᱚ ᱫᱚ ᱱᱚᱝᱠᱟ ᱟᱨ ᱨᱚ ᱫᱚ ᱱᱚᱝᱠᱟ, ᱛᱟᱦᱞᱮ ᱵᱷᱨᱚ ᱦᱩᱭᱱᱟ, ᱴᱷᱤᱠ ᱜᱮᱭᱟ᱾ ᱱᱚᱣᱟ ᱫᱚ ᱥᱩᱵᱷᱨᱚ ᱠᱟᱱᱟ᱾ ᱛᱟᱦᱞᱮ ᱥᱩᱵᱷᱨᱚ ᱫᱚ ᱪᱮᱫ ᱞᱮᱠᱟ? ᱥᱟᱱᱛᱟᱲᱤ ᱛᱮ ᱥᱚ ᱫᱚ ᱱᱚᱝᱠᱟ, ᱚᱱᱟ ᱩᱠᱟᱨ ᱨᱮᱭᱟᱜ ᱩ ᱫᱚ ᱱᱚᱝᱠᱟ, ᱥᱟᱱᱛᱟᱲᱤ ᱛᱮ ᱩ ᱫᱚ, ᱛᱟᱦᱞᱮ ᱪᱮᱫ ᱞᱮᱠᱟ ᱢᱮᱱᱟᱜᱼᱟ ᱚᱱᱠᱟ ᱜᱮᱵᱚ ᱚᱞᱟ᱾ ᱛᱚ ᱵᱷᱨᱚ, ᱚᱱᱟ ᱦᱩᱭᱩᱜ ᱠᱟᱱᱟ ᱥᱩᱵᱷᱨᱚ, ᱴᱷᱤᱠ ᱜᱮᱭᱟ᱾ ᱚᱱᱟ ᱫᱚ ᱦᱩᱭᱩᱜ ᱠᱟᱱᱟ ᱵᱷᱨᱟᱛᱟ᱾ ᱪᱮᱫ? ᱵᱷᱨᱟᱛᱟ᱾ ᱵᱷᱨᱟᱛᱟ ᱫᱚ ᱪᱮᱫ ᱞᱮᱠᱟ ᱛᱟᱦᱞᱮ? ᱛᱟᱦᱞᱮ ᱵᱷᱚ ᱫᱚ ᱪᱮᱫ ᱞᱮᱠᱟ? ᱵᱷᱚ, ᱚᱦᱚ, ᱛᱟᱦᱞᱮ ᱵᱷᱚ ᱡᱮᱦᱮᱛᱩ ᱟᱫᱚ ᱵᱷᱚᱨᱚ, ᱛᱟᱦᱞᱮ ᱚᱱᱟ ᱨᱚ, ᱨᱚ ᱯᱷᱞᱟ ᱞᱟᱹᱜᱤᱫ ᱨᱚ ᱟᱨ ᱟᱜᱟᱨ ᱞᱟᱹᱜᱤᱫ ᱨᱟ ᱦᱩᱭᱱᱟ᱾ ᱛᱟᱨᱯᱚᱨᱮ ᱛᱚ ᱵᱚ ᱚᱞᱟ, ᱛᱚ ᱞᱟᱹᱜᱤᱫ ᱚᱱᱠᱟ, ᱟᱨ ᱟᱠᱟᱨ ᱞᱟᱹᱜᱤᱫ ᱟ, ᱨᱟᱛᱟ ᱦᱩᱭᱱᱟ, ᱴᱷᱤᱠ ᱜᱮᱭᱟ᱾ ᱟᱫᱚ ᱦᱩᱭᱩᱜ ᱠᱟᱱᱟ ᱵᱷᱨᱚᱢᱚᱱ ᱠᱟᱱᱟ, ᱵᱷᱨᱚᱢᱚᱱ᱾ ᱛᱟᱦᱞᱮ ᱵᱷᱨᱚᱢᱚᱱ ᱫᱚ ᱪᱮᱫ ᱞᱮᱠᱟ ᱵᱚ ᱚᱞᱟ? ᱵᱷᱚ, ᱱᱚᱝᱠᱟ ᱵᱚ ᱚᱞ ᱠᱮᱫ ᱜᱮ, ᱵᱷᱚᱨᱚ, ᱡᱮᱦᱮᱛᱩ ᱵᱷᱨᱚ ᱢᱮᱥᱟᱛᱮ ᱩᱪᱪᱟᱨᱚᱱ ᱠᱟᱱᱟ, ᱛᱟᱦᱞᱮ ᱵᱷᱚᱨᱚ, ᱚ, ᱟᱨ ᱢᱚ ᱞᱟᱹᱜᱤᱫ ᱚᱱᱟ ᱢᱚ ᱫᱚ ᱥᱟᱱᱛᱟᱲᱤ ᱢᱚ ᱫᱚ ᱱᱚᱝᱠᱟ, ᱟᱨ ᱚ, ᱢᱚ, ᱟᱨ ᱱᱚᱰᱮ ᱫᱚ ᱫᱚᱱᱛᱚ ᱱᱚ, ᱵᱷᱨᱚᱢᱚᱱ, ᱴᱷᱤᱠ ᱜᱮᱭᱟ᱾ ᱚᱱᱠᱟᱜᱮ ᱱᱚᱣᱟ ᱫᱚ ᱢᱚ ᱠᱟᱱᱟ, ᱫᱮᱵᱽᱱᱟᱜᱚᱨᱤ ᱢᱚ ᱫᱚ ᱱᱚᱝᱠᱟ, ᱟᱨ ᱨᱚ ᱫᱚ ᱱᱚᱝᱠᱟ᱾ ᱛᱟᱦᱚᱞᱮ ᱥᱟᱱᱛᱟᱞᱤ ᱢᱚ ᱫᱚ ᱱᱚᱜᱼᱚ ᱱᱚᱝᱠᱟ, ᱴᱷᱤᱠ ᱜᱮᱭᱟ? ᱥᱟᱱᱛᱟᱞᱤ ᱛᱮ ᱨᱚ ᱫᱚ ᱱᱚᱝᱠᱟ᱾ ᱛᱟᱦᱚᱞᱮ ᱱᱚᱣᱟ ᱫᱚ ᱢᱨᱚ ᱦᱩᱭᱱᱟ, ᱢᱨᱚ᱾ ᱛᱟᱦᱚᱞᱮ ᱱᱚᱣᱟ ᱫᱚ ᱪᱮᱫ ᱠᱟᱱᱟ? ᱟᱢᱨᱚ᱾ ᱥᱟᱱᱛᱟᱲᱤ ᱛᱮ ᱟ ᱫᱚ ᱱᱚᱝᱠᱟ, ᱴᱷᱤᱠ ᱜᱮᱭᱟ? ᱟᱨ ᱡᱮᱦᱮᱛᱩ ᱟ ᱫᱚ ᱱᱚᱝᱠᱟ ᱪᱮᱫ ᱞᱮᱠᱟ ᱢᱮᱱᱟᱜᱼᱟ, ᱚᱱᱠᱟ ᱜᱮᱵᱚ ᱚᱞᱟ, ᱟᱢᱨᱚ, ᱟᱢᱨᱚ, ᱴᱷᱤᱠ ᱜᱮᱭᱟ? ᱱᱚᱣᱟ ᱫᱚ ᱟᱢᱨᱚ ᱠᱟᱱᱟ᱾ ᱟᱢᱨᱚ ᱢᱟᱱᱮ ᱡᱟᱦᱟᱸ ᱫᱚ ᱟᱢ ᱠᱚ ᱢᱮᱱᱫᱟ, ᱱᱚᱣᱟ ᱫᱚ ᱛᱟᱢᱨᱚ᱾ ᱛᱟᱦᱚᱞᱮ ᱛᱚ ᱫᱚ ᱥᱟᱱᱛᱟᱲᱤ ᱛᱚ ᱫᱚ ᱱᱚᱝᱠᱟ, ᱡᱮᱦᱮᱛᱩ ᱟᱠᱟᱨ ᱢᱮᱱᱟᱜᱼᱟ, ᱱᱚᱣᱟ ᱟᱠᱟᱨ ᱞᱟᱹᱜᱤᱫ ᱟᱵᱚ ᱞᱟᱹᱜᱤᱫ, ᱛᱟᱦᱚᱞᱮ ᱛᱟ ᱦᱩᱭᱱᱟ᱾ ᱢᱨᱚ ᱪᱮᱫ ᱞᱮᱠᱟ? ᱱᱚᱣᱟ ᱫᱚ ᱮᱵᱟᱨ ᱪᱮᱫ ᱞᱮᱠᱟ? ᱱᱚᱝᱠᱟ ᱜᱮ ᱵᱚᱞᱚ ᱢᱨᱚ᱾ ᱢᱚ ᱞᱟᱹᱜᱤᱫ ᱢᱚ ᱟᱨ ᱨᱚ ᱯᱷᱚᱞᱟ ᱞᱟᱹᱜᱤᱫ ᱦᱚᱸ ᱚᱱᱟ, ᱟᱨ ᱡᱮᱦᱮᱛᱩ ᱚ ᱩᱪᱪᱟᱨᱚᱱᱚᱜ ᱠᱟᱱᱟ, ᱚᱱᱟᱛᱮ ᱚᱸᱰᱮ ᱚᱧ ᱞᱟᱜᱟᱣ ᱠᱮᱜᱼᱟ᱾ ᱡᱮᱦᱮᱛᱩ ᱵᱤᱱᱚᱢᱨᱚ, ᱵᱤᱱᱚᱢᱨᱚ᱾ ᱛᱟᱦᱚᱞᱮ ᱥᱟᱱᱛᱟᱲᱤ ᱵᱤ ᱫᱚ, ᱵᱚ ᱫᱚ ᱱᱚᱝᱠᱟ, ᱚᱱᱟ ᱤᱠᱟᱨ ᱞᱟᱹᱜᱤᱫ ᱤ ᱵᱚ ᱚᱞᱟ, ᱵᱤ ᱦᱩᱭᱱᱟ᱾ ᱛᱟᱦᱚᱞᱮ ᱱᱚᱣᱟ ᱫᱚ ᱪᱮᱫ ᱞᱮᱠᱟ ᱥᱟᱱᱛᱟᱲᱤ ᱛᱮ? ᱱᱚᱣᱟ ᱫᱚ ᱱᱚᱝᱠᱟ, ᱚ, ᱴᱷᱤᱠ ᱜᱮᱭᱟ, ᱵᱤᱱᱚ ᱢᱚᱨᱚ, ᱢᱚ, ᱢᱚ ᱫᱚ ᱱᱚᱝᱠᱟ ᱦᱩᱭᱱᱟ᱾ ᱱᱚᱣᱟ ᱞᱟᱹᱜᱤᱫ ᱫᱚ ᱢᱚ, ᱟᱨ ᱨᱚ ᱯᱷᱚᱞᱟ ᱞᱟᱹᱜᱤᱫ ᱫᱚ ᱚᱱᱟᱴᱟᱜ ᱨᱚ, ᱟᱨ ᱡᱮᱦᱮᱛᱩ ᱚ ᱱᱚᱢᱨᱚ ᱚ ᱩᱪᱪᱟᱨᱚᱱ ᱚᱱᱟ ᱞᱟᱹᱜᱤᱫ ᱫᱚ ᱚ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ, ᱱᱚᱣᱟ ᱫᱚ ᱫᱮᱵᱽᱱᱟᱜᱚᱨᱤ ᱛᱮ ᱵᱚ, ᱟᱨ ᱱᱚᱣᱟ ᱫᱚ ᱯᱨᱚ ᱠᱟᱱᱟ᱾ ᱢᱤᱫ ᱥᱟᱶᱛᱮ ᱩᱪᱪᱟᱨᱚᱱ ᱠᱚ ᱯᱨᱚ ᱦᱩᱭᱩᱜᱼᱟ᱾ ᱥᱟᱱᱛᱟᱲᱤ ᱛᱮ ᱵᱚ ᱫᱚ ᱱᱚᱝᱠᱟ, ᱥᱟᱱᱛᱟᱲᱤ ᱛᱮ ᱨᱚ ᱫᱚ ᱱᱚᱝᱠᱟ᱾ ᱛᱟᱦᱚᱞᱮ ᱯᱨᱚ ᱫᱚ ᱱᱚᱝᱠᱟ ᱚᱞᱟ, ᱴᱷᱤᱠ ᱜᱮᱭᱟ᱾ ᱱᱚᱣᱟ ᱫᱚ ᱪᱮᱫ ᱠᱟᱱᱟ? ᱛᱤᱵᱨᱚ᱾ ᱛᱤᱵᱨᱚ ᱫᱚ ᱪᱮᱫ ᱞᱮᱠᱟ? ᱛᱚ ᱵᱚ ᱚᱞᱟ ᱞᱟᱦᱟᱛᱮ, ᱴᱷᱤᱠ ᱜᱮᱭᱟ᱾ ᱛᱟᱨᱯᱚᱨᱮ ᱚᱱᱟ ᱤᱠᱟᱨ ᱞᱟᱹᱜᱤᱫ, ᱱᱚᱣᱟ ᱤᱠᱟᱨ, ᱛᱟᱦᱚᱞᱮ ᱵᱚᱨᱚ, ᱡᱮᱦᱮᱛᱩ ᱵᱨᱚ, ᱛᱟᱦᱚᱞᱮ ᱦᱚᱸᱜᱼᱚ ᱱᱚᱝᱠᱟ ᱵᱚ ᱚᱞᱟ ᱱᱚᱣᱟ ᱵᱨᱚ᱾ ᱚᱱᱠᱟ ᱵᱚ ᱚᱞ ᱠᱷᱟᱱ ᱜᱮ ᱵᱨᱚ ᱦᱩᱭᱱᱟ᱾ ᱟᱫᱚ ᱛᱤᱵᱨᱚ ᱦᱩᱭᱱᱟ᱾ ᱚᱱᱠᱟ ᱦᱩᱭᱩᱜ ᱠᱟᱱᱟ ᱵᱨᱚᱱᱚ᱾ ᱵᱨᱚᱱᱚ᱾ ᱛᱟᱦᱚᱞᱮ ᱵᱨᱚᱱᱚ ᱫᱚ ᱪᱮᱫ ᱞᱮᱠᱟ ᱵᱚ ᱚᱞᱟ? ᱵᱨᱚᱱᱚ, ᱵᱚ ᱞᱟᱦᱟᱛᱮ ᱵᱚ ᱚᱞᱟ, ᱛᱟᱨᱯᱚᱨᱮ ᱡᱮᱦᱮᱛᱩ ᱚ ᱩᱪᱪᱟᱨᱚᱱ ᱠᱟᱱᱟ, ᱵᱨᱚ, ᱚ, ᱟᱨ ᱱᱚ, ᱵᱨᱚ, ᱵᱚᱱᱚᱨᱚ, ᱵᱚ, ᱱᱚᱨᱚ᱾ ᱛᱟᱦᱚᱞᱮ ᱱᱚᱣᱟ ᱱᱚᱝᱠᱟ ᱫᱚ ᱥᱟᱱᱛᱟᱲᱤ ᱫᱚ ᱱᱚᱣᱟ ᱫᱚ ᱱᱚᱝᱠᱟ, ᱟᱨ ᱨᱚ ᱟᱨ ᱚ, ᱵᱚᱱᱚᱨᱚ᱾ ᱚᱱᱟ ᱫᱚ ᱵᱨᱚᱛᱚ᱾ ᱵᱨᱚᱛᱚ᱾ ᱛᱟᱦᱚᱞᱮ ᱪᱮᱫ ᱞᱮᱠᱟ? ᱵᱚ, ᱚᱱᱟ ᱨᱚ ᱯᱷᱚᱞᱟ ᱞᱟᱹᱜᱤᱫ ᱱᱚᱣᱟ ᱵᱚ ᱚᱞᱟ, ᱛᱟᱨᱯᱚᱨᱮ ᱚ ᱵᱨᱚ, ᱛᱟᱨᱯᱚᱨᱮ ᱛᱚ ᱫᱚ ᱪᱮᱫ ᱞᱮᱠᱟ ᱵᱚ ᱚᱞᱟ? ᱛᱚ ᱫᱚ ᱱᱚᱝᱠᱟ ᱟᱨ ᱚ ᱱᱚᱝᱠᱟ, ᱵᱨᱚᱛᱚ᱾ ᱨᱚᱫᱚᱞ ᱮᱱᱟ, ᱴᱷᱤᱠ ᱜᱮᱭᱟ᱾ ᱚᱱᱠᱟᱜᱮ ᱱᱚᱣᱟ ᱫᱚ ᱛᱟᱞᱮ ᱵᱚᱥᱚ ᱠᱟᱱᱟ ᱫᱮᱵᱽᱱᱟᱜᱚᱨᱤ ᱛᱮ, ᱟᱨ ᱨᱚ ᱠᱟᱱᱟ᱾ ᱛᱟᱦᱞᱮ ᱢᱤᱫ ᱥᱟᱶᱛᱮ ᱩᱪᱪᱟᱨᱚᱱ ᱚᱱᱟ ᱫᱚ ᱪᱮᱫ ᱠᱟᱱᱟ? ᱥᱨᱚᱢᱚᱭ, ᱥᱨᱚ ᱦᱩᱭᱩᱜ ᱠᱟᱱᱟ᱾ ᱥᱟᱱᱛᱟᱲᱤ ᱛᱮ ᱥᱚ ᱫᱚ ᱱᱚᱝᱠᱟ ᱟᱨ ᱨᱚ ᱫᱚ ᱱᱚᱝᱠᱟ, ᱛᱟᱦᱞᱮ ᱢᱤᱫ ᱥᱟᱶᱛᱮ ᱩᱪᱪᱟᱨᱚᱱ ᱞᱮᱠᱷᱟᱱ ᱪᱮᱫ ᱦᱩᱭᱩᱜ ᱠᱟᱱᱟ? ᱥᱨᱚ ᱦᱩᱭᱩᱜ ᱠᱟᱱᱟ, ᱥᱨᱚ᱾ ᱛᱟᱦᱞᱮ ᱱᱚᱣᱟ ᱫᱚ ᱥᱨᱚᱢᱚ ᱫᱚ ᱪᱮᱫ ᱞᱮᱠᱟ ᱵᱚ ᱚᱞᱟ? ᱛᱟᱦᱞᱮ ᱱᱚᱜᱼᱚᱭ ᱥᱨᱚ ᱵᱚ ᱚᱞ ᱠᱟᱜᱼᱟ ᱱᱚᱰᱮ, ᱥᱨᱚ ᱱᱚᱝᱠᱟ ᱵᱚ ᱚᱞ ᱞᱮᱜᱮ, ᱟᱨ ᱡᱮᱦᱮᱛᱩ ᱢᱚ ᱢᱮᱱᱟᱜᱼᱟ ᱚᱸᱰᱮ, ᱚᱱᱟ ᱞᱟᱹᱜᱤᱫ ᱢᱚ, ᱥᱨᱚᱢᱚ ᱦᱩᱭᱱᱟ, ᱴᱷᱤᱠ ᱜᱮᱭᱟ᱾ ᱱᱚᱣᱟ ᱫᱚ ᱦᱩᱭᱩᱜ ᱠᱟᱱᱟ ᱵᱤᱥᱨᱟᱢ᱾ ᱛᱟᱦᱞᱮ ᱥᱟᱱᱛᱟᱲᱤ ᱛᱮ ᱵᱚ ᱫᱚ ᱱᱚᱝᱠᱟ, ᱚᱱᱟ ᱤ ᱞᱟᱹᱜᱤᱫ ᱫᱚ ᱤᱠᱟᱨ ᱵᱚ ᱚᱞᱟ, ᱛᱟᱨᱯᱚᱨᱮ ᱪᱮᱫ ᱞᱮᱠᱟ ᱢᱮᱱᱟᱜᱼᱟ ᱥᱨᱚ, ᱚᱱᱠᱟ ᱵᱚ ᱚᱞᱟ᱾ ᱦᱮᱸ, ᱥᱨᱚ᱾ ᱡᱮᱦᱮᱛᱩ ᱟᱠᱟᱨ ᱢᱮᱱᱟᱜᱼᱟ, ᱚᱱᱟᱛᱮ ᱟ ᱵᱚ ᱚᱞᱟ, ᱟᱨ ᱱᱚᱣᱟ ᱞᱟᱹᱜᱤᱫ ᱢᱚ ᱵᱚ ᱚᱞᱟ ᱱᱚᱰᱮ᱾ ᱵᱤᱥᱨᱟᱢ ᱦᱩᱭᱱᱟ, ᱴᱷᱤᱠ ᱜᱮᱭᱟ᱾ ᱟᱫᱚ ᱥᱨᱚᱢᱤᱠ ᱠᱟᱱᱟ᱾ ᱥᱨᱚᱢᱤᱠ, ᱛᱟᱦᱞᱮ ᱥᱨᱚᱢᱤᱠ ᱵᱚ ᱚᱞᱟ, ᱪᱮᱠᱟ ᱱᱚᱰᱮ ᱵᱚ ᱚᱞ ᱠᱟᱜᱼᱟ? ᱚᱱᱠᱟ ᱵᱚ ᱚᱞ ᱞᱮᱜᱮ᱾ ᱥᱚ, ᱨᱚ᱾ ᱴᱷᱤᱠ ᱜᱮᱭᱟ᱾ ᱛᱟᱦᱞᱮ ᱢᱚ ᱞᱟᱦᱟ ᱵᱚ ᱚᱞᱟ, ᱢᱚ, ᱥᱨᱚᱢ, ᱟᱨ ᱱᱚᱣᱟ ᱤᱠᱟᱨ ᱵᱚ ᱚᱞᱟ ᱱᱚᱰᱮ, ᱥᱟᱱᱛᱟᱲᱤ ᱛᱮ ᱱᱚᱝᱠᱟ, ᱟᱨ ᱟᱫᱚ ᱠᱚ ᱫᱚ ᱱᱚᱝᱠᱟ᱾ ᱥᱨᱚᱢᱤᱠ᱾ ᱦᱮᱸ᱾ ᱫᱮᱵᱽᱱᱟᱜᱚᱨᱤ ᱛᱮ ᱦᱚ ᱫᱚ ᱱᱚᱝᱠᱟ, ᱟᱨ ᱨᱚ ᱫᱚ ᱱᱚᱝᱠᱟ᱾ ᱛᱟᱦᱞᱮ ᱥᱟᱱᱛᱟᱲᱤ ᱦᱚ ᱫᱚ ᱱᱚᱝᱠᱟ, ᱚᱱᱟ ᱫᱚ ᱥᱟᱱᱛᱟᱲᱤ ᱦᱚ ᱠᱟᱱᱟ, ᱟᱨ ᱱᱚᱣᱟ ᱫᱚ ᱨᱚ ᱠᱟᱱᱟ᱾ ᱛᱟᱦᱞᱮ ᱦᱚᱨᱚ ᱦᱩᱭᱱᱟ᱾ ᱪᱮᱫ? ᱢᱤᱫ ᱫᱷᱟᱣ ᱛᱮ ᱵᱚᱱ ᱩᱪᱪᱟᱨᱚᱱ ᱠᱟᱱᱟ, ᱚᱱᱟ ᱫᱚ ᱦᱚᱨᱚ ᱩᱪᱪᱟᱨᱚᱱᱚᱜ ᱠᱟᱱᱟ᱾ ᱛᱟᱦᱞᱮ ᱦᱚᱨᱚ, ᱚᱱᱟ ᱫᱚ ᱪᱮᱫ ᱠᱟᱱᱟ? ᱦᱚᱨᱚ ᱫᱚ ᱠᱟᱱᱟ᱾ ᱦᱚᱨᱚ ᱫᱚ, ᱢᱟᱱᱮ ᱡᱟᱦᱟᱸ ᱫᱚ ᱦᱚᱨᱚ ᱫᱚ, ᱴᱷᱤᱠ ᱜᱮᱭᱟ᱾ ᱦᱚᱨᱚ ᱫᱚ, ᱛᱟᱦᱞᱮ ᱦᱚᱨᱚ, ᱦᱚ, ᱟᱨ ᱚᱱᱟ ᱨᱚ ᱯᱷᱚᱞᱟ ᱨᱮ ᱚᱱᱟ ᱵᱚ ᱚᱞᱟ, ᱟᱨ ᱡᱮᱦᱮᱛᱩ ᱚ ᱟᱲᱟᱝᱚᱜ ᱠᱟᱱᱟ, ᱦᱚᱨᱚ, ᱚ, ᱛᱟᱦᱞᱮ ᱦᱚᱨᱚ, ᱚᱸᱰᱮ ᱫᱚ ᱫᱚ, ᱦᱚᱨᱚ ᱫᱚ, ᱛᱚ ᱦᱚᱨᱚᱫ, ᱴᱷᱤᱠ ᱜᱮᱭᱟ᱾ ᱚᱱᱟ ᱫᱚ ᱦᱨᱟᱥ ᱠᱟᱱᱟ, ᱦᱨᱟᱥ᱾ ᱛᱟᱦᱞᱮ ᱦᱚᱨᱚ ᱪᱮᱫ ᱠᱚ ᱚᱞᱟ? ᱦᱚ ᱞᱟᱦᱟᱛᱮ ᱵᱚ ᱚᱞᱟ ᱦᱚ, ᱡᱮ ᱨᱚ ᱯᱷᱚᱞᱟ ᱢᱮᱱᱟᱜᱼᱟ, ᱛᱟᱦᱞᱮ ᱱᱚᱣᱟ ᱨᱚ ᱟᱵᱚ ᱫᱚ ᱡᱤ ᱨᱚ, ᱦᱚ, ᱨᱚ, ᱨᱚ, ᱱᱚᱣᱟ ᱫᱚ ᱟᱠᱟᱨ ᱡᱮᱦᱮᱛᱩ ᱚᱱᱟ ᱠᱟᱱᱟ, ᱱᱚᱣᱟ ᱫᱚ ᱫᱚᱱᱛᱚ ᱥᱚ ᱫᱚ ᱚᱱᱠᱟ᱾ ᱛᱚᱠᱷᱚᱱ ᱦᱩᱭᱩᱜ ᱠᱟᱱᱟ ᱦᱨᱟᱥ, ᱴᱷᱤᱠ ᱜᱮᱭᱟ᱾ ᱱᱚᱣᱟ ᱫᱚ ᱦᱩᱭᱱᱟ ᱦᱨᱟᱥ᱾ ᱛᱚ ᱨᱚ ᱯᱷᱚᱞᱟ ᱨᱮᱭᱟᱜ ᱥᱚᱵᱫᱚ ᱠᱚᱫᱚ ᱦᱚᱸᱜᱼᱚ ᱱᱚᱝᱠᱟ ᱠᱚ ᱚᱞᱟ ᱥᱟᱱᱛᱟᱲᱤ ᱛᱮ, ᱴᱷᱤᱠ ᱜᱮᱭᱟ᱾ ᱟᱨ ᱱᱚᱣᱟ ᱢᱟᱲᱟᱝ ᱨᱮ ᱪᱮᱫ ᱞᱮᱠᱟᱧ ᱞᱟᱹᱭᱟᱫ ᱯᱮᱭᱟ, ᱴᱷᱤᱠ ᱚᱱᱟ ᱦᱚᱸ ᱚᱱᱠᱟ ᱜᱮ ᱧᱮᱞ ᱯᱮ, ᱨᱚ ᱯᱷᱚᱞᱟ ᱨᱮᱭᱟᱜ ᱪᱮᱫ ᱞᱮᱠᱟᱧ ᱞᱟᱹᱭᱟᱫ ᱯᱮᱭᱟ, ᱚᱱᱠᱟ ᱧᱮᱞ ᱯᱮ᱾ ᱴᱷᱤᱠ ᱜᱮᱭᱟ? ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱛᱮᱦᱮᱧᱟᱜ ᱠᱞᱟᱥ ᱠᱚ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱨ ᱴᱷᱤᱠ ᱟᱨᱚ ᱱᱚᱣᱟ ᱛᱟᱭᱚᱢ ᱦᱚᱸ ᱚᱱᱠᱟᱱᱟᱜ ᱠᱞᱟᱥ ᱠᱚᱜᱮ ᱵᱚ ᱮᱛᱚᱦᱚᱵᱟ᱾ ᱢᱟ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮᱵᱚ ᱡᱤᱨᱟᱹᱣᱟ᱾ ᱥᱟᱱᱟᱢ ᱠᱚ ᱡᱚᱦᱟᱨ᱾